ᱡᱚᱦᱟᱨ ᱜᱩᱨᱩ ᱵᱟᱵᱟ᱾ ᱦᱮᱸ, ᱢᱟ ᱡᱚᱦᱟᱨ, ᱡᱚᱦᱟᱨ᱾ ᱟᱫᱚ ᱱᱟᱦᱟᱜ ᱱᱤᱛᱚᱜ ᱟᱵᱚᱣᱟᱜ ᱨᱤᱞᱟᱹᱢᱟᱞᱟ ᱥᱟᱶᱛᱟ ᱥᱟᱱᱟᱢ ᱠᱚᱜᱮ ᱵᱚᱱ ᱵᱟᱰᱟᱭᱟ, ᱢᱮᱱᱠᱷᱟᱱ ᱨᱤᱞᱟᱹᱢᱟᱞᱟ ᱥᱟᱶᱛᱟ ᱨᱮ ᱟᱹᱰᱤ ᱨᱚᱠᱚᱢ ᱚᱱᱠᱟᱱᱟᱜ ᱮᱴᱠᱮᱴᱚᱬᱮ ᱥᱤᱨᱡᱚᱱᱚᱜ ᱠᱟᱱᱟ᱾ ᱟᱫᱚ ᱢᱮᱱᱠᱷᱟᱱ ᱚᱱᱟ ᱠᱚ ᱪᱮᱫ ᱞᱮᱠᱟ ᱥᱤᱨᱡᱚᱱᱚᱜ ᱠᱟᱱᱟ ᱥᱮ ᱪᱮᱫ ᱞᱮᱠᱟᱨᱮ ᱟᱵᱚᱱᱟᱜ ᱨᱤᱞᱟᱹᱢᱟᱞᱟ ᱥᱟᱶᱛᱟ ᱥᱟᱱᱟᱢ ᱦᱚᱲ ᱵᱚᱱ ᱵᱟᱰᱟᱭ ᱦᱚᱪᱚ ᱠᱚᱣᱟ, ᱪᱮᱫ ᱞᱮᱠᱟᱨᱮ ᱡᱤᱭᱟᱹᱲ ᱵᱚᱱ ᱫᱚᱦᱚᱭᱟ, ᱚᱱᱟ ᱵᱟᱠᱷᱨᱟ ᱛᱮ ᱟᱢ ᱠᱟᱹᱡ ᱞᱟᱹᱭ ᱦᱩᱭᱩᱜ ᱛᱟᱢᱟ᱾ ᱢᱟᱱᱮ ᱥᱮᱫᱟᱭ ᱫᱚ ᱨᱤᱞᱟᱹᱢᱟᱞᱟ ᱜᱮ ᱛᱟᱦᱮᱸ ᱠᱟᱱᱟ᱾ ᱦᱳᱭ᱾ ᱱᱤᱛᱚᱜ ᱵᱚᱠᱚᱞ ᱵᱚᱰᱮ ᱠᱟᱱᱟ᱾ ᱵᱚᱠᱚᱞ ᱵᱚᱰᱮᱜ ᱠᱟᱱᱟ, ᱦᱳᱭ᱾ ᱥᱮᱫᱟᱭ ᱫᱚ ᱟᱹᱰᱤ ᱱᱟᱯᱟᱭ ᱜᱮ ᱛᱟᱦᱮᱸ ᱠᱟᱱᱟ, ᱱᱤᱛᱚᱜ ᱫᱚ ᱵᱟᱹᱲᱤᱡᱚᱜ ᱠᱟᱱᱟ᱾ ᱵᱟᱹᱲᱤᱡᱚᱜ ᱠᱟᱱᱟ, ᱦᱳᱭ᱾ ᱮᱱᱮᱡ ᱥᱮᱨᱮᱧ ᱨᱮ ᱵᱟᱹᱲᱤᱡᱚᱜ ᱠᱟᱱᱟ, ᱵᱚᱸᱜᱟ ᱵᱩᱨᱩ ᱨᱮ ᱵᱟᱹᱲᱤᱡᱚᱜ ᱠᱟᱱᱟ, ᱵᱤᱪᱟᱹᱨ ᱟᱪᱟᱨ ᱨᱮ ᱵᱟᱹᱲᱤᱡᱚᱜ ᱠᱟᱱᱟ, ᱨᱚᱲ ᱨᱚᱯᱚᱲ ᱵᱟᱹᱲᱤᱡᱚᱜ ᱨᱚᱲ ᱨᱚᱯᱚᱲ ᱦᱚᱸ ᱵᱟᱹᱲᱤᱡᱚᱜ ᱠᱟᱱ ᱜᱮᱭᱟ, ᱦᱳᱭ᱾ ᱛᱟᱦᱞᱮ ᱱᱤᱛᱚᱜ ᱫᱚᱢ ᱞᱟᱹᱭᱫᱟ ᱡᱮ ᱛᱟᱦᱞᱮ ᱪᱮᱫ ᱞᱮᱠᱟᱨᱮ ᱥᱮᱫᱟᱭᱟᱜ ᱥᱮᱨᱣᱟ ᱠᱚ ᱯᱟᱸᱡᱟ ᱧᱟᱢᱟ? ᱯᱟᱸᱡᱟ ᱧᱟᱢᱟ, ᱦᱳᱭ, ᱦᱳᱭ᱾ ᱴᱷᱤᱠ᱾ ᱟᱫᱚ ᱥᱮᱫᱟᱭ ᱦᱟᱯᱲᱟᱢ ᱠᱚ ᱪᱮᱫ ᱞᱮᱠᱟ ᱠᱟᱛᱮ ᱱᱟᱯᱟᱭ ᱠᱚ ᱛᱟᱦᱮᱸ ᱠᱟᱱᱟ, ᱚᱱᱟ ᱠᱚ ᱫᱚᱦᱚ ᱦᱚᱴᱚ ᱟᱠᱟᱫᱟ᱾ ᱟᱫᱚ ᱪᱮᱫ ᱞᱮᱠᱟᱨᱮ ᱚᱱᱟ ᱫᱚ ᱱᱟᱦᱟᱜ? ᱚᱠᱟ ᱨᱮᱠᱚ ᱫᱚᱦᱚ ᱦᱚᱴᱚ ᱟᱠᱟᱫᱟ? ᱦᱳᱭ, ᱚᱠᱟ ᱞᱮᱠᱟ? ᱥᱮᱨᱮᱧ ᱨᱮ, ᱢᱟᱱᱮ ᱢᱟᱨᱮ ᱢᱟᱨᱮ ᱥᱮᱨᱮᱧ᱾ ᱦᱳᱭ, ᱦᱳᱭ᱾ ᱠᱩᱫᱩᱢ ᱨᱮ, ᱠᱟᱹᱦᱱᱤ ᱨᱮ, ᱵᱤᱱᱛᱤ ᱨᱮ, ᱵᱟᱸᱠᱷᱮᱲ ᱨᱮ, ᱢᱟᱱᱛᱟᱨ ᱨᱮ, ᱡᱷᱟᱨᱱᱤ ᱨᱮ, ᱜᱤᱫᱽᱨᱟᱹ ᱵᱟᱹᱣᱨᱤ ᱨᱮ, ᱱᱚᱣᱟ ᱠᱚᱠᱚ ᱫᱚᱦᱚ ᱦᱚᱴᱚ ᱟᱠᱟᱫᱟ᱾ ᱚᱱᱟ ᱠᱚ ᱥᱮᱸᱫᱽᱨᱟ ᱧᱟᱢ ᱠᱟᱛᱮ ᱟᱨ ᱚᱱᱟ ᱨᱮᱱᱟᱜ ᱢᱟᱱᱮ ᱠᱚ ᱵᱩᱡᱷᱟᱹᱣ ᱦᱩᱭᱩᱜ ᱛᱟᱵᱚᱱᱟ᱾ ᱟᱪᱪᱷᱟ, ᱟᱪᱪᱷᱟ, ᱟᱪᱪᱷᱟ᱾ ᱡᱮᱢᱚᱱ ᱢᱤᱫᱴᱟᱝ ᱠᱟᱛᱷᱟ ᱱᱚᱰᱮ ᱧᱟᱢᱚᱜ ᱠᱟᱱᱟ ᱡᱮ, ᱞᱟᱜ ᱧᱟᱢ ᱠᱷᱟᱨᱯᱟ, ᱨᱚᱜ ᱧᱟᱢ ᱴᱩᱴᱤ, ᱡᱚ ᱫᱟᱨᱮ ᱜᱮᱠᱚ ᱠᱷᱟᱹᱰᱭᱟᱹᱜᱟ, ᱵᱟᱝ ᱡᱚ ᱫᱟᱨᱮ ᱫᱚ ᱵᱟᱠᱚ ᱨᱚᱦᱚᱭᱟ ᱥᱮ ᱵᱟᱠᱚ ᱠᱷᱟᱹᱰᱭᱟᱹᱜᱟ᱾ ᱦᱮᱸ, ᱦᱮᱸ᱾ ᱟᱵ ᱧᱟᱢ ᱵᱮᱸᱡᱟ, ᱦᱩᱛᱩᱢ ᱧᱟᱢ ᱵᱚᱸᱰᱟ, ᱱᱟᱲᱠᱟ ᱧᱟᱢ ᱪᱮᱰᱮ, ᱡᱟᱹᱛᱤ ᱦᱚᱸ ᱡᱟᱹᱛᱤ ᱠᱷᱮᱨᱣᱟᱞ, ᱡᱟᱹᱛᱤ ᱦᱚᱸ ᱡᱟᱹᱛᱤ ᱥᱟᱱᱛᱟᱲ᱾ ᱚᱱᱟ ᱫᱚ ᱢᱤᱫᱴᱟᱝ ᱢᱟᱱᱛᱟᱨ ᱞᱮᱠᱟᱱ ᱠᱟᱛᱷᱟ ᱠᱟᱱᱟ ᱥᱮ? ᱡᱮᱢᱚᱱ ᱱᱚᱰᱮ ᱞᱟᱹᱭᱫᱟ ᱡᱮ ᱟᱵᱚᱨᱮᱱ ᱠᱚ ᱵᱩᱨᱩ ᱢᱚᱬᱮ ᱟᱹᱜᱤᱞ ᱵᱤᱫᱟᱹᱞ ᱦᱟᱯᱲᱟᱢ ᱠᱚ 10 ᱥᱮᱨᱢᱟ, 12 ᱥᱮᱨᱢᱟ ᱵᱤᱪᱟᱹᱨ ᱞᱮᱫᱟ ᱠᱚ, ᱟᱪᱟᱨ ᱞᱮᱫᱟ ᱠᱚ, ᱞᱟᱜᱽ ᱞᱮᱫᱟ ᱠᱚ, ᱪᱟᱨ ᱞᱮᱫᱟ ᱠᱚ, ᱯᱷᱟᱹᱫ ᱞᱮᱫᱟ ᱠᱚ, ᱯᱟᱹᱲᱤ ᱞᱮᱫᱟ ᱠᱚ᱾ ᱚᱱᱟ ᱫᱚ ᱢᱟᱱᱛᱟᱨ ᱠᱟᱱᱟ᱾ ᱦᱮᱸ, ᱞᱟᱜᱟ ᱞᱩᱜᱩ ᱵᱩᱥᱟᱹᱜ ᱠᱚ ᱞᱟᱜᱟ ᱥᱟᱵ ᱞᱮᱫ ᱠᱚᱣᱟ᱾ 12 ᱵᱟᱹᱴᱤ ᱫᱟᱠᱟ ᱠᱚ ᱡᱚᱢ ᱪᱟᱵᱟ ᱞᱮᱫᱟ᱾ ᱠᱩᱞᱦᱤ ᱢᱩᱪᱟᱹᱫ ᱨᱮ ᱜᱟᱲᱠᱮ ᱱᱟᱦᱮᱞ ᱞᱮᱠᱟ ᱠᱟᱛᱷᱟ ᱠᱚ ᱜᱟᱹᱰᱤ ᱠᱟᱜ ᱵᱚᱱᱟ᱾ ᱟᱫᱚ ᱱᱚᱜᱼᱚ ᱱᱚᱣᱟ ᱠᱚ ᱠᱟᱛᱷᱟ ᱨᱮᱱᱟᱜ ᱢᱟᱱᱮ, ᱱᱚᱜᱼᱚ ᱱᱚᱝᱠᱟᱱᱟᱜ ᱠᱟᱛᱷᱟ ᱱᱚᱣᱟ ᱠᱚ ᱢᱮᱱᱟᱜ᱾ ᱛᱟᱦᱞᱮ ᱱᱚᱣᱟ ᱠᱚ ᱯᱟᱸᱡᱟ ᱧᱟᱢ ᱦᱩᱭᱩᱜ ᱛᱟᱵᱚᱱᱟ, ᱚᱱᱟ ᱠᱚ ᱦᱤᱲᱤᱧᱚᱜ ᱠᱟᱱᱟ, ᱵᱟᱵᱚᱱ ᱪᱚᱨᱪᱟᱭᱮᱫᱟ᱾ ᱟᱫᱚ ᱛᱟᱦᱞᱮ ᱱᱚᱣᱟ ᱠᱚ ᱠᱟᱛᱷᱟ ᱡᱟᱦᱟᱸᱢ ᱞᱟᱹᱭ ᱠᱮᱫ ᱫᱚ, ᱱᱚᱣᱟ ᱨᱮᱱᱟᱜ ᱛᱟᱦᱞᱮ ᱜᱟᱹᱦᱤᱨ ᱠᱟᱛᱷᱟ ᱫᱚ ᱪᱮᱫ ᱠᱟᱱᱟ, ᱥᱮ ᱱᱚᱣᱟ ᱨᱮᱱᱟᱜ ᱢᱟᱱᱮ ᱵᱟᱝ ᱵᱩᱡᱷᱟᱹᱜ ᱠᱟᱱᱟ ᱛᱚ? ᱵᱟᱝ ᱵᱩᱡᱷᱟᱹᱜ ᱠᱟᱱᱟ, ᱦᱳᱭ, ᱡᱟᱦᱟᱸᱢ ᱞᱟᱹᱭᱮᱜᱼᱟ᱾ ᱦᱳᱭ᱾ ᱡᱮᱢᱚᱱ ᱞᱟᱹᱭᱫᱟᱭ, ᱞᱟᱜ ᱧᱟᱢ ᱠᱷᱟᱨᱯᱟ᱾ ᱞᱟᱜ ᱧᱟᱢ ᱠᱷᱟᱨᱯᱟ, ᱦᱳᱭ᱾ ᱞᱟᱜ ᱧᱟᱢ ᱠᱷᱟᱨᱯᱟ ᱫᱚ ᱦᱩᱭᱩᱜ ᱠᱟᱱᱟ ᱱᱚᱝᱠᱟ ᱡᱮ ᱯᱟᱹᱦᱤᱞ ᱫᱚ ᱡᱟᱦᱟᱸᱭ ᱜᱩᱱᱩᱢᱟᱱ ᱦᱚᱲ ᱠᱚ, ᱩᱱᱠᱩ ᱠᱷᱚᱲᱚᱢ ᱠᱚ ᱦᱚᱨᱚᱜ ᱛᱟᱦᱮᱸᱫ᱾ ᱠᱷᱚᱲᱚᱢ᱾ ᱠᱷᱚᱲᱚᱢ, ᱦᱳᱭ, ᱟᱹᱰᱤ ᱥᱟᱺᱜᱤᱧ ᱫᱟᱬᱟᱱ ᱦᱩᱭᱩᱜ ᱛᱟᱠᱚᱣᱟ ᱛᱚ᱾ ᱛᱟᱦᱞᱮ ᱠᱷᱚᱲᱚᱢ ᱱᱚᱝᱠᱟᱱᱟᱜ ᱛᱮᱠᱚ ᱵᱮᱱᱟᱣᱟ, ᱡᱟᱦᱟᱸ ᱫᱚ ᱞᱟᱜ ᱞᱟᱜ ᱛᱮ ᱢᱟᱪ ᱛᱮᱫ ᱧᱟᱢ ᱟᱠᱟᱱᱟ᱾ ᱢᱟᱪ ᱛᱮᱫ? ᱦᱳᱭ᱾ ᱟᱪᱪᱷᱟ᱾ ᱛᱟᱦᱞᱮ ᱚᱱᱟ ᱫᱚ ᱥᱚᱠᱛᱚ ᱜᱮᱭᱟ᱾ ᱛᱟᱦᱞᱮ ᱚᱱᱟ ᱠᱷᱚᱲᱚᱢ ᱟᱛᱮ ᱦᱚᱨᱚᱜ ᱞᱮᱠᱷᱟᱱ ᱟᱹᱰᱤ ᱥᱟᱺᱜᱤᱧ ᱛᱟᱲᱟᱢ ᱨᱮᱦᱚᱸ ᱡᱟᱸᱜᱟ ᱵᱟᱝ ᱦᱟᱹᱥᱩᱭᱮᱭᱟ, ᱵᱟᱭ ᱞᱟᱸᱜᱟᱜᱼᱟ, ᱚᱱᱠᱟ᱾ ᱚᱱᱟ ᱠᱚᱫᱚ ᱞᱟᱜ ᱧᱟᱢ ᱠᱷᱟᱨᱯᱟ, ᱨᱚᱜ ᱧᱟᱢ ᱴᱩᱴᱤ᱾ ᱨᱚᱜ ᱧᱟᱢ, ᱦᱳᱭ᱾ ᱨᱚᱜ ᱧᱟᱢ ᱴᱩᱴᱤ ᱢᱟᱱᱮ ᱥᱮᱫᱟᱭ ᱦᱚᱲᱟᱜ ᱫᱚ ᱟᱜᱼᱥᱟᱨ ᱫᱚ ᱥᱟᱵ ᱜᱮ ᱛᱟᱦᱮᱸ ᱠᱟᱱᱟ ᱥᱚᱵ ᱥᱚᱢᱚᱭ ᱜᱮ᱾ ᱚᱱᱟ ᱫᱚ ᱡᱟᱹᱛᱤᱭᱟᱹᱨᱤ ᱥᱟᱯᱟᱵ ᱠᱟᱱ ᱛᱟᱵᱚᱱᱟ᱾ ᱟᱪᱪᱷᱟ᱾ ᱥᱟᱱᱛᱟᱲ ᱢᱟᱱᱮ ᱟᱜᱼᱥᱟᱨ ᱫᱚᱭ ᱥᱟᱵ ᱜᱮᱭᱟ, ᱠᱚᱲᱟ ᱦᱚᱯᱚᱱ ᱠᱷᱟᱱ ᱜᱮ᱾ ᱥᱟᱱᱛᱟᱲ ᱢᱟᱱᱮ ᱟᱜᱼᱥᱟᱨ ᱫᱚ ᱠᱚᱲᱟ ᱜᱤᱫᱽᱨᱟᱹ ᱠᱷᱟᱱ ᱜᱮ ᱥᱟᱵ ᱜᱮᱭᱟ᱾ ᱥᱮᱸᱫᱽᱨᱟ ᱪᱟᱞᱟᱜ ᱟᱨ ᱵᱟᱭ ᱪᱟᱞᱟᱜ, ᱯᱮᱲᱟ ᱦᱤᱨᱤ ᱪᱟᱞᱟᱜ ᱨᱮᱦᱚᱸ ᱟᱜᱼᱥᱟᱨ ᱠᱚ ᱥᱟᱵᱟ, ᱦᱟᱴ ᱵᱟᱡᱟᱨ ᱪᱟᱞᱟᱜ ᱨᱮᱦᱚᱸ ᱟᱜᱼᱥᱟᱨ ᱠᱚ ᱥᱟᱵᱟ, ᱱᱚᱣᱟ ᱡᱟᱹᱛᱤᱭᱟᱹᱨᱤ ᱩᱯᱨᱩᱢ ᱛᱟᱦᱮᱸ ᱠᱟᱱᱟ᱾ ᱛᱟᱦᱞᱮ ᱚᱱᱮ ᱡᱮ ᱨᱚᱜ ᱠᱟᱛᱮ ᱴᱩᱴᱤ ᱵᱮᱱᱟᱣ ᱟᱠᱟᱫ ᱫᱚᱭ, ᱚᱱᱟ ᱩᱱᱟᱹᱜ ᱢᱚᱡᱽ ᱮ ᱵᱮᱱᱟᱣ ᱞᱮᱠᱷᱟᱱ ᱡᱮ ᱚᱱᱟ ᱡᱚᱥ ᱨᱮ ᱪᱟᱞᱟᱜᱼᱟ, ᱚᱱᱟ ᱠᱟᱛᱷᱟᱭ ᱞᱟᱹᱭ ᱦᱚᱪᱚᱭᱮᱫᱟ᱾ ᱟᱪᱪᱷᱟ, ᱟᱪᱪᱷᱟ᱾ ᱛᱟᱦᱞᱮ ᱡᱟᱦᱟᱱᱟᱜ ᱢᱚᱡᱽᱵᱩᱛ ᱡᱤᱱᱤᱥ, ᱞᱟᱜ ᱧᱟᱢ ᱠᱷᱟᱨᱯᱟ, ᱨᱚᱜ ᱧᱟᱢ ᱴᱩᱴᱤ, ᱡᱚ ᱫᱟᱨᱮ ᱜᱮᱵᱚᱱ ᱠᱷᱟᱹᱰᱭᱟᱹᱜᱟ ᱥᱮ ᱡᱚ ᱫᱟᱨᱮ ᱜᱮᱵᱚᱱ ᱦᱚᱨᱦᱚᱭᱟ, ᱡᱟᱦᱟᱸ ᱨᱮ ᱞᱟᱵᱷ ᱧᱟᱢᱚᱜᱼᱟ, ᱡᱟᱦᱟᱸ ᱴᱷᱮᱱ ᱡᱟᱦᱟᱸᱢ ᱠᱟᱹᱢᱤ ᱞᱮᱠᱷᱟᱱ ᱟᱢᱟᱜ ᱠᱩᱲᱟᱹᱭ ᱵᱷᱟᱜᱮ ᱦᱩᱭᱩᱜᱼᱟ, ᱚᱱᱠᱟᱱᱟᱜ ᱜᱮᱠᱚ ᱠᱟᱹᱢᱤ ᱠᱟᱱ ᱛᱟᱦᱮᱸ ᱠᱟᱱᱟ᱾ ᱟᱪᱪᱷᱟ᱾ ᱚᱱᱟ ᱠᱟᱛᱷᱟ ᱫᱚ ᱚᱱᱟ ᱵᱩᱡᱷᱟᱹᱣ ᱦᱚᱪᱚᱭᱮᱫᱟ᱾ ᱛᱚ, ᱡᱮᱢᱚᱱ ᱞᱟᱹᱭᱫᱟ ᱟᱵᱚᱨᱮᱱ ᱵᱩᱨᱩ ᱢᱚᱬᱮ ᱟᱹᱜᱤᱞ ᱵᱤᱫᱟᱹᱞ ᱦᱟᱯᱲᱟᱢ ᱠᱚ᱾ ᱦᱳᱭ᱾ ᱵᱩᱨᱩ ᱢᱚᱬᱮ ᱢᱟᱱᱮ ᱪᱮᱫ? ᱢᱟᱱᱮ ᱵᱚᱸᱜᱟ ᱟᱨ ᱵᱩᱨᱩ ᱥᱟᱞᱟᱜ ᱢᱤᱫᱴᱟᱝ ᱥᱟᱹᱜᱟᱹᱭ ᱢᱮᱱᱟᱜᱼᱟ᱾ ᱵᱚᱸᱜᱟ ᱠᱚᱫᱚ ᱵᱩᱨᱩ ᱨᱮᱠᱚ ᱛᱟᱦᱮᱱᱟ᱾ ᱵᱚᱸᱜᱟ ᱠᱚᱫᱚ ᱵᱩᱨᱩ ᱨᱮᱠᱚ ᱛᱟᱦᱮᱱᱟ᱾ ᱪᱮᱫᱟᱜ ᱠᱚ ᱛᱟᱦᱮᱱᱟ ᱵᱩᱨᱩ ᱨᱮ? ᱢᱟᱹᱱᱢᱤ ᱫᱚ ᱵᱟᱹᱲᱤᱡ ᱠᱟᱛᱷᱟ ᱠᱚ ᱨᱚᱲᱟ, ᱥᱚ ᱥᱤᱬᱤᱡ ᱠᱚ ᱡᱚᱢ ᱧᱩᱭᱟ, ᱟᱨ ᱠᱷᱟᱹᱯᱟᱹᱨᱤᱭᱟᱹᱜ ᱠᱚ ᱢᱟᱱᱟᱣ ᱠᱚ, ᱚᱱᱟᱛᱮ ᱢᱟᱹᱱᱢᱤ ᱠᱷᱚᱱ ᱫᱚ ᱥᱟᱦᱟ ᱨᱮᱠᱚ ᱛᱟᱦᱮᱱᱟ ᱵᱚᱸᱜᱟ ᱠᱚᱫᱚ᱾ ᱵᱚᱸᱜᱟ ᱵᱩᱨᱩ ᱠᱚᱫᱚ᱾ ᱚᱠᱟ ᱨᱮᱠᱚ ᱛᱟᱦᱮᱱᱟ ᱛᱟᱦᱞᱮ? ᱵᱩᱨᱩ ᱨᱮ᱾ ᱚᱱᱟᱛᱮ ᱵᱚᱸᱜᱟ ᱵᱩᱨᱩ ᱠᱟᱛᱷᱟ ᱫᱚ ᱡᱩᱨᱤᱯᱟᱹᱨᱤ ᱞᱮᱠᱟ ᱢᱮᱱᱟᱜᱼᱟ ᱵᱚᱸᱜᱟ ᱵᱩᱨᱩ᱾ ᱵᱚᱸᱜᱟ ᱵᱩᱨᱩ ᱫᱚ᱾ ᱵᱚᱸᱜᱟ ᱟᱨ ᱵᱩᱨᱩ, ᱦᱳᱭ᱾ ᱛᱟᱦᱞᱮ ᱟᱵᱚᱨᱮᱱ ᱵᱩᱨᱩ ᱢᱚᱬᱮ ᱟᱹᱜᱤᱞ ᱵᱤᱫᱟᱹᱞ ᱦᱟᱯᱲᱟᱢ ᱠᱚ 10 ᱥᱮᱨᱢᱟ, 12 ᱥᱮᱨᱢᱟ ᱵᱤᱪᱟᱹᱨ ᱞᱮᱫᱟ ᱠᱚ, ᱟᱪᱟᱨ ᱞᱮᱫᱟ ᱠᱚ, ᱞᱟᱜᱽ ᱞᱮᱫᱟ ᱠᱚ, ᱪᱟᱨ ᱞᱮᱫᱟ ᱠᱚ, ᱯᱟᱹᱛ ᱞᱮᱫᱟ ᱠᱚ, ᱯᱟᱹᱲᱤ ᱞᱮᱫᱟ ᱠᱚ, ᱫᱩᱵᱽᱞᱟᱹ ᱜᱷᱟᱥ ᱠᱚ ᱜᱚᱭᱚᱱ ᱞᱮᱫᱟ᱾ ᱱᱚᱜᱼᱚᱭ ᱡᱮ ᱢᱤᱫᱴᱟᱝ ᱠᱟᱛᱷᱟ, ᱱᱚᱣᱟ ᱨᱮᱱᱟᱜ ᱢᱟᱱᱮ ᱱᱚᱣᱟ ᱪᱮᱫ ᱵᱩᱡᱷᱟᱹᱜ ᱠᱟᱱᱟ? ᱱᱚᱣᱟ ᱫᱚ ᱵᱩᱡᱷᱟᱹᱜ ᱠᱟᱱᱟ ᱡᱮ ᱟᱵᱚᱨᱮᱱ ᱩᱱᱠᱩ ᱟᱹᱠᱤᱞᱟᱱ ᱦᱚᱲ ᱵᱚᱸᱜᱟ ᱵᱩᱨᱩ ᱥᱟᱞᱟᱜ, ᱚᱱᱮ ᱵᱩᱨᱩ ᱢᱚᱬᱮ, ᱵᱚᱸᱜᱟ ᱵᱩᱨᱩ ᱥᱟᱞᱟᱜ ᱠᱚ ᱫᱩᱲᱩᱵ ᱛᱤᱸᱜᱩ ᱞᱮᱱᱟ 10 ᱥᱮᱨᱢᱟ, 12 ᱥᱮᱨᱢᱟ᱾ ᱟᱵᱚ ᱪᱮᱫ ᱞᱮᱠᱟᱛᱮ ᱱᱟᱯᱟᱭ ᱵᱚᱱ ᱛᱟᱦᱮᱱᱟ, ᱟᱵᱚᱣᱟᱜ ᱦᱚᱲᱢᱚ ᱥᱟᱶᱟᱨ, ᱟᱵᱚᱣᱟᱜ ᱥᱩᱞᱩᱠ ᱥᱟᱹᱜᱟᱹᱭ, ᱟᱵᱚᱣᱟᱜ ᱚᱲᱟᱜ ᱫᱩᱣᱟᱹᱨ, ᱟᱵᱚᱣᱟᱜ ᱟᱹᱥᱩᱞᱚᱜ, ᱚᱱᱟ ᱠᱚ ᱪᱮᱫ ᱞᱮᱠᱟᱛᱮ ᱱᱟᱯᱟᱭ, ᱚᱱᱟ ᱠᱚ ᱵᱤᱪᱟᱹᱨ ᱪᱟᱞᱟᱜ ᱛᱟᱦᱮᱸ ᱠᱟᱱᱟ᱾ ᱚᱱᱟ ᱠᱚ ᱞᱟᱹᱭᱫᱟ, ᱟᱪᱪᱷᱟ᱾ ᱵᱤᱪᱟᱹᱨ ᱞᱮᱫᱟ ᱠᱚ, ᱟᱪᱟᱨ ᱞᱮᱫᱟ ᱠᱚ, ᱞᱟᱜᱽ ᱞᱮᱫᱟ ᱠᱚ, ᱪᱟᱨ ᱞᱮᱫᱟ ᱠᱚ, ᱯᱟᱹᱛ ᱞᱮᱫᱟ ᱠᱚ, ᱯᱟᱹᱭᱲᱤ ᱞᱮᱫᱟ ᱠᱚ᱾ ᱞᱟᱜᱽ ᱢᱟᱱᱮ ᱞᱟᱹᱠᱛᱤ ᱨᱮᱱᱟᱜ, ᱟᱪᱪᱷᱟ᱾ ᱪᱮᱫ ᱞᱟᱹᱠᱛᱤ ᱟᱵᱚᱱ ᱠᱟᱱᱟ, ᱚᱱᱟ ᱜᱮ ᱞᱟᱜᱽ ᱞᱮᱫᱟ ᱠᱚ᱾ ᱪᱟᱨ ᱢᱟᱱᱮ ᱱᱟᱜ ᱟᱪᱟᱨ ᱵᱤᱪᱟᱹᱨ᱾ ᱞᱟᱜᱽ ᱞᱮᱫᱟ ᱠᱚ, ᱪᱟᱨ ᱞᱮᱫᱟ ᱠᱚ, ᱯᱟᱹᱛ ᱞᱮᱫᱟ ᱠᱚ᱾ ᱯᱟᱹᱛ ᱫᱚ ᱢᱤᱫᱴᱟᱝ ᱫᱷᱟᱸᱫᱟ ᱠᱟᱱᱟ᱾ ᱫᱷᱟᱸᱫᱟ᱾ ᱦᱳᱭ, ᱚᱱᱟ ᱫᱷᱟᱸᱫᱟ ᱪᱤᱠᱟᱹᱛᱮᱢ ᱯᱟᱨᱚᱢᱟ, ᱚᱱᱟᱜᱮ ᱯᱟᱹᱛ ᱞᱮᱫᱟ ᱠᱚ᱾ ᱯᱟᱹᱭᱲᱤ ᱞᱮᱫᱟ ᱠᱚ, ᱢᱟᱱᱮ ᱯᱟᱹᱭᱲᱤ ᱢᱟᱱᱮ ᱯᱟᱹᱣᱲᱤ᱾ ᱟᱪᱪᱷᱟ, ᱯᱟᱹᱛ ᱞᱮᱫᱟ ᱠᱚ, ᱯᱟᱹᱭᱲᱤ ᱞᱮᱫᱟ ᱠᱚ, ᱫᱩᱵᱽᱞᱟᱹ ᱜᱷᱟᱥ ᱠᱚ ᱜᱚᱭᱚᱱ ᱞᱮᱫᱟ᱾ ᱢᱟᱱᱮ ᱚᱱᱟ ᱠᱟᱛᱷᱟ ᱠᱚ ᱯᱟᱸᱡᱟ ᱧᱟᱢ ᱞᱮᱫ ᱛᱮ ᱱᱚᱝᱠᱟ ᱫᱩᱲᱩᱵ ᱠᱟᱛᱮ, ᱱᱚᱜᱼᱚᱭ ᱡᱮᱢᱚᱱ ᱛᱮᱦᱮᱧ ᱞᱟᱝ ᱛᱷᱩᱛᱤ ᱠᱟᱱᱟ᱾ ᱚᱱᱠᱟ ᱜᱮ ᱛᱷᱩᱛᱤ ᱞᱮᱫᱟ ᱠᱚ, ᱱᱚᱝᱠᱟ ᱵᱤᱪᱟᱹᱨ ᱵᱤᱪᱟᱹᱨ ᱛᱮ, ᱟᱪᱟᱨ ᱟᱪᱟᱨ ᱛᱮ ᱚᱱᱟ ᱫᱷᱩᱵᱤ ᱜᱷᱟᱥ ᱠᱚᱫᱚ ᱮᱠᱫᱚᱢ ᱠᱚ ᱛᱟᱣᱮᱨ ᱪᱟᱵᱟ ᱞᱮᱫᱟ᱾ ᱟᱪᱪᱷᱟ, ᱟᱪᱪᱷᱟ᱾ ᱚᱱᱟᱜᱮ ᱫᱩᱵᱽᱞᱟᱹ ᱜᱷᱟᱥ ᱠᱚ ᱞᱟᱹᱭᱫᱟ᱾ ᱛᱟᱦᱞᱮ ᱚᱸᱰᱮ ᱪᱮᱫ ᱞᱮᱠᱟᱛᱮ ᱠᱟᱛᱷᱟ ᱜᱟᱵᱟᱱ ᱮᱱᱟ ᱡᱮ ᱟᱵᱚᱨᱮᱱ ᱠᱚ ᱵᱩᱨᱩ ᱢᱚᱬᱮ ᱟᱹᱜᱤᱞ ᱵᱤᱫᱟᱹᱞ ᱦᱟᱯᱲᱟᱢ ᱠᱚ 10 ᱥᱮᱨᱢᱟ 12 ᱥᱮᱨᱢᱟ ᱵᱤᱪᱟᱹᱨ ᱞᱮᱫᱟ ᱠᱚ, ᱟᱪᱟᱨ ᱞᱮᱫᱟ ᱠᱚ, ᱞᱟᱜᱽ ᱞᱮᱫᱟ ᱠᱚ, ᱪᱟᱨ ᱞᱮᱫᱟ ᱠᱚ, ᱯᱟᱹᱛ ᱞᱮᱫᱟ ᱠᱚ, ᱯᱟᱹᱭᱲᱤ ᱞᱮᱫᱟ ᱠᱚ, ᱫᱩᱵᱽᱞᱟᱹ ᱜᱷᱟᱥ ᱠᱚ ᱜᱚᱭᱚᱱ ᱞᱮᱫᱟ᱾ ᱛᱟᱦᱞᱮ ᱱᱩᱱᱟᱹᱜ ᱠᱚ ᱠᱚᱥᱴᱚ ᱠᱟᱱᱟ, ᱱᱩᱱᱟᱹᱜ ᱠᱚ ᱜᱟᱞᱢᱟᱨᱟᱣ ᱠᱟᱫᱟ, ᱫᱤᱱᱮᱨ ᱯᱚᱨ ᱫᱤᱱ, ᱡᱟᱦᱟᱸ ᱫᱚ 12 ᱵᱚᱪᱷᱚᱨ᱾ ᱟᱪᱪᱷᱟ᱾ ᱛᱚᱵᱮ ᱠᱟᱛᱮᱭᱮᱱᱟ ᱟᱵᱚ ᱞᱟᱹᱜᱤᱫ ᱱᱚᱣᱟ ᱡᱟᱦᱟᱸ ᱵᱚᱱ ᱧᱮᱞ ᱧᱟᱢᱟ ᱦᱟᱸᱜ, ᱡᱟᱦᱟᱸ ᱵᱚᱱ ᱱᱤᱛᱚᱜ ᱵᱚᱱ ᱟᱫᱮᱫ ᱫᱚ ᱡᱟᱦᱟᱸ ᱥᱚᱱᱟ ᱞᱮᱠᱟᱱᱟᱜ ᱥᱚᱢᱯᱚᱛᱛᱤ, ᱩᱱᱟᱹᱜ ᱠᱚᱥᱴᱚ ᱠᱟᱛᱮ ᱩᱱᱠᱩ ᱠᱚ ᱵᱮᱱᱟᱣ ᱦᱚᱴᱚ ᱠᱟᱜ ᱵᱚᱱᱟ᱾ ᱟᱫᱚ ᱪᱮᱫ ᱠᱚ ᱧᱟᱢ ᱠᱮᱫᱟ? ᱧᱟᱢ ᱠᱮᱫᱟ ᱠᱚ ᱟᱵ ᱧᱟᱢ ᱵᱮᱸᱡᱟ᱾ ᱟᱵ ᱧᱟᱢ ᱵᱮᱸᱡᱟ᱾ ᱦᱩᱛᱩᱢ ᱧᱟᱢ ᱵᱚᱸᱰᱟ᱾ ᱟᱪᱪᱷᱟ᱾ ᱱᱟᱨᱠᱟ ᱧᱟᱢ ᱪᱮᱰᱮ᱾ ᱛᱟᱨ ᱢᱟᱱᱮ ᱟᱢ ᱡᱩᱫᱤᱢ ᱵᱮᱸᱡᱟ ᱟᱠᱟᱱᱟ, ᱟᱢ ᱛᱮᱢ ᱧᱮᱞ ᱧᱟᱢ ᱛᱟᱢᱟ ᱠᱤ? ᱵᱟᱝ, ᱵᱟᱝ᱾ ᱟᱢᱟᱜ ᱢᱮᱫ ᱫᱚ ᱪᱤᱠᱟᱹᱛᱮᱢ ᱧᱮᱞ ᱧᱟᱢᱟ? ᱛᱟᱦᱞᱮ ᱚᱱᱟᱢ ᱧᱟᱢᱟ ᱛᱤᱨᱮ? ᱡᱚᱠᱷᱚᱱᱮᱢ ᱦᱩᱛᱩᱢᱚᱜᱼᱟ, ᱱᱚᱝᱠᱟ ᱫᱚ ᱦᱟᱸᱜ, ᱤ ᱵᱟᱵᱟ, ᱵᱮᱸᱡᱟ ᱟᱠᱟᱱ ᱛᱤᱧ ᱜᱮᱭᱟ᱾ ᱛᱟᱦᱞᱮ ᱦᱩᱛᱩᱢ ᱞᱮᱠᱷᱟᱱ ᱵᱮᱸᱡᱟ ᱥᱟᱯᱷᱟᱭᱮᱱ ᱛᱟᱢᱟ᱾ ᱵᱮᱸᱡᱟ ᱥᱟᱯᱷᱟ ᱞᱮᱱᱠᱷᱟᱱ ᱵᱷᱟᱜᱮ ᱪᱮᱦᱨᱟᱢ ᱧᱮᱞ ᱧᱟᱢᱟ ᱫᱤᱥᱚᱢ᱾ ᱦᱳᱭ, ᱦᱳᱭ᱾ ᱚᱱᱟ ᱠᱚ ᱢᱮᱛᱟᱜ ᱠᱟᱱᱟ ᱟᱵ ᱧᱟᱢ ᱵᱮᱸᱡᱟ᱾ ᱦᱩᱛᱩᱢ ᱧᱟᱢ ᱵᱚᱸᱰᱟ᱾ ᱡᱩᱫᱤ ᱵᱟᱢ ᱦᱩᱛᱩᱢ ᱟᱠᱟᱱᱟ, ᱚᱱᱟ ᱠᱚᱬ ᱠᱚᱨᱮᱱᱟᱜ ᱯᱷᱚᱛᱚ ᱞᱮᱠᱟ ᱵᱟᱝ ᱟᱠᱟᱫ ᱠᱚᱣᱟ, ᱚᱱᱟ ᱠᱚ ᱵᱚᱸᱰᱟ ᱠᱚ ᱞᱟᱹᱭᱟ᱾ ᱟᱪᱪᱷᱟ, ᱟᱪᱪᱷᱟ᱾ ᱛᱟᱦᱞᱮ ᱚᱱᱟ ᱪᱤᱠᱟᱹᱛᱮ ᱪᱟᱵᱟᱜ ᱛᱟᱢᱟ? ᱦᱩᱛᱩᱢ ᱞᱮᱱᱠᱷᱟᱱ ᱪᱟᱵᱟᱜ ᱛᱟᱢᱟ᱾ ᱛᱟᱦᱞᱮ ᱟᱵ ᱧᱟᱢ ᱵᱮᱸᱡᱟ, ᱦᱩᱛᱩᱢ ᱧᱟᱢ ᱵᱚᱸᱰᱟ, ᱱᱟᱲᱠᱟ ᱧᱟᱢ ᱪᱮᱰᱮ᱾ ᱟᱢᱟᱜ ᱵᱚᱦᱚᱜ ᱡᱮ ᱪᱮᱰᱮ ᱠᱟᱱᱟ, ᱪᱤᱠᱟᱹᱛᱮᱢ ᱧᱟᱢᱟ? ᱪᱤᱠᱟᱹᱛᱮᱢ ᱵᱩᱡᱷᱟᱹᱣᱟ? ᱛᱟᱦᱞᱮ ᱡᱚᱠᱷᱚᱱᱮᱢ ᱱᱟᱲᱠᱟ, ᱱᱟᱲᱠᱟᱛᱮ ᱪᱷᱟᱰᱟᱜᱼᱟ, ᱤᱥ ᱵᱟᱵᱟ, ᱫᱚᱢᱮᱧ ᱡᱮᱴᱮ ᱞᱮᱱ, ᱫᱚᱢᱮᱧ ᱤᱭᱟᱹ ᱞᱮᱱ ᱫᱚ, ᱪᱮᱰᱮ ᱞᱮᱱ ᱫᱚ᱾ ᱟᱫᱚ ᱚᱱᱟ ᱠᱚ ᱯᱷᱟᱨᱪᱟᱜ ᱛᱟᱢᱟ᱾ ᱛᱟᱦᱞᱮ ᱱᱚᱜᱼᱚ ᱱᱚᱝᱠᱟ ᱡᱩᱫᱤ ᱯᱚᱨᱤᱥᱠᱟᱨ ᱯᱚᱨᱤᱪᱪᱷᱚᱱᱱᱚᱢ ᱛᱟᱦᱮᱱᱟ, ᱟᱵ ᱦᱩᱛᱩᱢ ᱯᱷᱟᱨᱪᱟ ᱠᱚᱜ ᱟᱢ, ᱢᱚᱪᱟ ᱠᱚᱢ ᱦᱩᱛᱩᱢ ᱯᱷᱟᱨᱪᱟ ᱟᱠᱟᱫ ᱛᱟᱢᱟ, ᱵᱚᱦᱚᱜ ᱠᱚᱢ ᱱᱟᱲᱠᱟ ᱯᱷᱟᱨᱪᱟ ᱟᱠᱟᱫ ᱛᱟᱢᱟ, ᱛᱟᱦᱞᱮ ᱱᱚᱜᱼᱚ ᱢᱤᱫᱴᱟᱝ ᱟᱹᱠᱤᱞ ᱡᱟᱦᱟᱸ ᱜᱮᱭᱟᱱ ᱡᱟᱦᱟᱸ ᱟᱨᱡᱟᱜ ᱫᱚ, ᱚᱱᱟ ᱛᱮᱫᱚ ᱚᱱᱟ ᱵᱩᱜᱤ ᱡᱤᱱᱤᱥᱮᱢ ᱧᱟᱢᱟ, ᱡᱟᱦᱟᱸ ᱦᱟᱯᱲᱟᱢ ᱠᱚ ᱵᱤᱪᱟᱹᱨ ᱠᱟᱛᱮ ᱠᱚ ᱫᱚᱦᱚ ᱦᱚᱴᱚ ᱟᱠᱟᱫ ᱫᱚ, ᱚᱱᱟᱢ ᱧᱮᱞ ᱧᱟᱢᱟ᱾ ᱟᱪᱪᱷᱟ, ᱟᱪᱪᱷᱟ, ᱟᱪᱪᱷᱟ᱾ ᱩᱱᱠᱩ ᱠᱚ ᱵᱤᱪᱟᱹᱨ ᱟᱠᱟᱫᱟ, ᱠᱤᱱᱛᱩ ᱫᱚᱦᱚ ᱦᱚᱴᱚ ᱟᱠᱟᱫᱟ ᱠᱚ, ᱠᱤᱱᱛᱩ ᱵᱟᱵᱚᱱ ᱧᱮᱞ ᱧᱟᱢ ᱮᱫᱟ᱾ ᱪᱮᱫᱟᱜ ᱵᱟᱵᱚᱱ ᱧᱮᱞ ᱧᱟᱢ? ᱵᱮᱸᱡᱟᱜ ᱢᱮᱱᱟᱜ ᱛᱟᱢᱟ ᱢᱚᱪᱟ ᱨᱮ, ᱢᱮᱫ ᱨᱮ᱾ ᱛᱟᱦᱞᱮ ᱚᱱᱟ ᱟᱹᱠᱤᱞ ᱢᱮᱫ ᱛᱮ, ᱢᱟᱱᱮ ᱚᱱᱮ ᱚᱱᱟ ᱠᱟᱛᱷᱟ, ᱚᱱᱟᱜᱮ ᱟᱹᱠᱤᱞ, ᱚᱱᱟᱜᱮ ᱯᱟᱸᱡᱟ ᱦᱩᱭᱩᱜ ᱛᱟᱢᱟ᱾ ᱚᱱᱟ ᱵᱮᱨᱮᱞ ᱫᱟᱜ ᱛᱮ ᱚᱱᱟ ᱦᱩᱛᱩᱢ ᱥᱚᱡᱷᱮ ᱥᱮ ᱞᱟᱝ ᱞᱟᱹᱭ ᱠᱮᱫᱟ, ᱚᱱᱠᱟ ᱫᱚ ᱠᱟᱛᱷᱟ ᱫᱚ ᱵᱟᱝ ᱠᱟᱱᱟ᱾ ᱟᱪᱪᱷᱟ, ᱟᱪᱪᱷᱟ᱾ ᱩᱫᱟᱦᱚᱨᱚᱱ ᱠᱟᱱᱟ ᱟᱫᱚ᱾ ᱡᱮ ᱵᱮᱨᱮᱞ ᱫᱟᱜ ᱛᱮ ᱜᱟᱰᱟ ᱨᱮᱢ ᱦᱩᱛᱩᱢ ᱞᱮᱠᱷᱟᱱ ᱡᱮᱢᱚᱱ ᱵᱮᱸᱡᱟᱜ ᱥᱟᱯᱷᱟᱜ ᱛᱟᱢᱟ, ᱚᱱᱟ ᱨᱮᱱᱟᱜ ᱡᱟᱦᱟᱸ ᱠᱚ ᱯᱟᱸᱡᱟ ᱞᱮᱫ ᱫᱚᱠᱚ, ᱚᱱᱟ ᱟᱹᱠᱤᱞ ᱢᱮᱫ ᱛᱮ ᱡᱚᱠᱷᱚᱱ ᱜᱮᱢ ᱦᱩᱛᱩᱢ ᱯᱷᱟᱨᱪᱟᱜᱼᱟ, ᱱᱟᱲᱠᱟ ᱯᱷᱟᱨᱪᱟᱜ ᱟᱢ, ᱟᱵ ᱯᱷᱟᱨᱪᱟᱜ ᱟᱢ, ᱛᱟᱦᱚᱞᱮ ᱡᱷᱚᱛᱚᱣᱟᱜ ᱟᱢ ᱯᱚᱨᱤᱥᱠᱟᱨᱮᱢ ᱧᱮᱞ ᱧᱟᱢᱟ᱾ ᱵᱚᱦᱚᱜ ᱯᱷᱟᱨᱪᱟ ᱞᱮᱱᱠᱷᱟᱱ ᱵᱷᱟᱜᱮᱢ ᱫᱤᱥᱟᱹᱭᱟ, ᱢᱚᱪᱟ ᱯᱷᱟᱨᱪᱟ ᱞᱮᱱᱠᱷᱟᱱ ᱵᱷᱟᱜᱮᱢ ᱨᱚᱲᱟ, ᱞᱩᱛᱩᱨ ᱯᱷᱟᱨᱪᱟ ᱞᱮᱱᱠᱷᱟᱱ ᱵᱷᱟᱜᱮᱢ ᱟᱸᱡᱚᱢᱟ, ᱢᱮᱫ ᱯᱷᱟᱨᱪᱟ ᱞᱮᱱᱠᱷᱟᱱ ᱵᱷᱟᱜᱮᱢ ᱧᱮᱞᱟ᱾ ᱛᱟᱦᱚᱞᱮ ᱵᱷᱟᱜᱮ ᱡᱤᱱᱤᱥ ᱵᱟᱵᱚᱱ ᱧᱮᱞ ᱧᱟᱢ ᱮᱫᱟ, ᱪᱮᱫᱟᱜ? ᱵᱮᱸᱡᱟᱜ ᱟᱠᱟᱱᱟ ᱵᱚᱱ᱾ ᱢᱚᱪᱟ ᱯᱷᱚᱛᱚ ᱟᱠᱟᱱ ᱛᱟᱵᱚᱱᱟ, ᱵᱚᱦᱚᱜ ᱡᱮᱴᱮ ᱟᱠᱟᱱ ᱛᱟᱵᱚᱱᱟ, ᱞᱩᱛᱩᱨ ᱩᱲᱜᱩᱡ ᱛᱮ ᱯᱮᱨᱮᱡ ᱟᱠᱟᱱ ᱛᱟᱵᱚᱱᱟ᱾ ᱚᱱᱟᱛᱮ ᱵᱟᱠᱚ ᱞᱟᱹᱭ ᱞᱮᱫᱟ ᱞᱩᱛᱩᱨ ᱚᱝᱠᱚ ᱦᱩᱭᱩᱜᱼᱟ᱾ ᱟᱫᱚ ᱱᱚᱜᱼᱚ ᱱᱚᱝᱠᱟᱱ ᱠᱟᱛᱷᱟ ᱚᱱᱟ ᱠᱟᱛᱷᱟ ᱨᱮᱫᱚ ᱢᱮᱱᱟᱜᱼᱟ᱾ ᱟᱪᱪᱷᱟ, ᱟᱪᱪᱷᱟ, ᱟᱪᱪᱷᱟ᱾ ᱟᱫᱚ ᱚᱱᱟᱨᱮ ᱪᱮᱫ ᱠᱚ ᱧᱟᱢ ᱞᱮᱫᱟ? ᱡᱮ ᱟᱵᱚᱨᱮᱱ ᱟᱹᱜᱤᱞ ᱵᱤᱫᱟᱹᱞ ᱦᱟᱯᱲᱟᱢ ᱠᱚ 12 ᱵᱟᱹᱴᱤ ᱫᱟᱠᱟ ᱦᱚᱸᱠᱚ ᱡᱚᱢ ᱪᱟᱵᱟ ᱞᱮᱫᱟ᱾ 12 ᱵᱟᱹᱴᱤ᱾ ᱵᱮᱱᱮ ᱵᱮᱸᱜᱟᱲ ᱠᱚ ᱵᱟᱱᱟᱜ ᱞᱮᱫᱟ᱾ ᱟᱪᱪᱷᱟ᱾ ᱞᱟᱜᱟ ᱞᱩᱜᱩ ᱵᱩᱥᱟᱹᱜ ᱠᱚ ᱞᱟᱜᱟ ᱥᱟᱵ ᱞᱮᱫ ᱠᱚᱣᱟ᱾ ᱟᱨ ᱜᱟᱲᱠᱤ ᱱᱟᱦᱮᱞ ᱞᱮᱠᱟ ᱠᱟᱛᱷᱟ ᱠᱚ ᱜᱟᱸᱰᱮ ᱠᱟᱜ ᱵᱚᱱᱟ᱾ ᱢᱟᱱᱮ ᱡᱷᱚᱛᱚ ᱠᱤᱪᱷᱩ ᱠᱚ ᱧᱟᱢ ᱦᱚᱴᱚ ᱠᱟᱜ ᱵᱚᱱᱟ᱾ ᱟᱫᱚ ᱟᱢ ᱫᱚ ᱠᱳᱱᱳ ᱧᱟᱢ, ᱟᱵᱤᱥᱠᱟᱨ ᱫᱚ ᱵᱟᱝ ᱦᱩᱭᱩᱜ ᱛᱟᱢᱟ᱾ ᱟᱪᱪᱷᱟ, ᱟᱪᱪᱷᱟ᱾ ᱟᱵᱤᱥᱠᱟᱨ ᱫᱚ ᱵᱟᱝ ᱦᱩᱭᱩᱜ ᱛᱟᱢᱟ, ᱚᱱᱟ ᱫᱚ ᱵᱟᱢ ᱧᱮᱞ ᱧᱟᱢ ᱮᱫᱟ, ᱢᱮᱱᱟᱜᱼᱟ ᱱᱚᱰᱮ ᱜᱮ᱾ ᱧᱟᱢ ᱠᱚᱨᱟ ᱜᱮ ᱦᱮᱱᱟᱜᱼᱟ᱾ ᱦᱳᱭ, ᱧᱟᱢ ᱠᱚᱨᱟ ᱜᱮ ᱡᱩᱛ ᱦᱚᱴᱚ ᱠᱟᱫᱟ ᱠᱚ, ᱫᱚᱦᱚ ᱦᱚᱴᱚ ᱠᱟᱫ ᱢᱮᱭᱟ ᱠᱚ ᱦᱟᱯᱲᱟᱢ ᱠᱚ᱾ ᱟᱫᱚ ᱞᱟᱜᱟ ᱞᱩᱜᱩ ᱵᱩᱥᱟᱹᱜ, ᱛᱟᱨ ᱢᱟᱱᱮ ᱚᱱᱮ ᱡᱮ ᱵᱚᱸᱜᱟ ᱵᱩᱨᱩ ᱨᱮᱱᱟᱜ ᱠᱟᱛᱷᱟ, ᱚᱸᱰᱮ ᱫᱚ ᱵᱟᱞᱮ ᱥᱤᱢ ᱵᱟᱞᱮ ᱠᱷᱩᱫᱟᱹᱭ ᱨᱮᱱᱟᱜ ᱠᱟᱛᱷᱟ ᱵᱚᱱ ᱞᱟᱹᱭ ᱥᱮ᱾ ᱛᱟᱦᱞᱮ ᱵᱚᱸᱜᱟ ᱵᱩᱨᱩ ᱩᱱᱠᱩ ᱫᱚᱦᱚ ᱦᱚᱴᱚ ᱠᱟᱫ ᱢᱮᱭᱟ᱾ ᱞᱟᱜᱟ ᱞᱩᱜᱩ ᱵᱩᱥᱟᱹᱜ ᱠᱚ ᱞᱟᱜᱟ ᱥᱟᱵ ᱞᱮᱫ ᱠᱚᱣᱟ᱾ ᱛᱟᱨ ᱢᱟᱱᱮ ᱟᱢ ᱴᱷᱮᱱ ᱵᱚᱸᱜᱟ ᱵᱩᱨᱩ ᱨᱮᱱᱟᱜ ᱫᱟᱲᱮ ᱢᱮᱱᱟᱜᱼᱟ ᱥᱮ ᱵᱚᱸᱜᱟ ᱵᱩᱨᱩ ᱠᱚ ᱪᱟᱞ ᱠᱟᱫ ᱢᱮᱭᱟ, ᱵᱟᱢ ᱵᱚᱸᱜᱟᱜ ᱠᱟᱱᱟ, ᱟᱨ ᱵᱟᱠᱷᱟᱱ ᱵᱟᱢ ᱵᱟᱰᱟᱭᱟ᱾ ᱚᱱᱟ ᱛᱮᱠᱚ ᱞᱟᱹᱭᱫᱟ ᱞᱟᱜᱟ ᱞᱩᱜᱩ ᱵᱩᱥᱟᱹᱜ ᱠᱚ ᱞᱟᱜᱟ ᱥᱟᱵ ᱞᱮᱫ ᱠᱚᱣᱟ᱾ 12 ᱵᱟᱹᱴᱤ ᱫᱟᱠᱟ ᱠᱚ ᱡᱚᱢ ᱪᱟᱵᱟ ᱞᱮᱫᱟ᱾ ᱛᱟᱨ ᱢᱟᱱᱮ ᱱᱩᱱᱟᱹᱜ ᱫᱟᱲᱮᱭᱟᱱ ᱦᱚᱲ ᱠᱚ ᱛᱟᱦᱮᱸ ᱠᱟᱱᱟ, ᱡᱟᱦᱟᱸ ᱫᱚ ᱚᱥᱚᱢᱵᱷᱚᱵ ᱦᱚᱸᱠᱚ ᱥᱚᱢᱵᱷᱚᱵ ᱞᱮᱫᱟ᱾ ᱟᱪᱪᱷᱟ, ᱟᱪᱪᱷᱟ, ᱟᱪᱪᱷᱟ᱾ ᱛᱟᱨ ᱢᱟᱱᱮ ᱥᱮᱫᱟᱭ ᱫᱚ ᱫᱟᱲᱮ ᱫᱟᱲᱮ ᱦᱚᱲ ᱠᱚ ᱛᱟᱦᱮᱸ ᱠᱟᱱᱟ᱾ ᱩᱱᱟᱹᱜ ᱠᱚ ᱯᱚᱨᱤᱥᱨᱚᱢ ᱟᱠᱟᱫᱟ, ᱛᱟᱲᱟᱢ ᱟᱠᱟᱫᱟ ᱠᱚ᱾ 12 ᱵᱟᱹᱴᱤ ᱫᱟᱠᱟ ᱦᱚᱸᱠᱚ ᱡᱚᱢ ᱪᱟᱵᱟ ᱞᱮᱫᱟ, ᱡᱟᱦᱟᱸ ᱵᱟᱝ ᱥᱚᱢᱵᱷᱚᱵ ᱚᱱᱟ ᱦᱚᱸᱠᱚ ᱥᱚᱢᱵᱷᱚᱵ ᱞᱮᱫᱟ᱾ ᱵᱮᱱᱮ ᱵᱮᱸᱜᱟᱲ ᱠᱚ ᱵᱟᱱᱟᱜ ᱞᱮᱫᱟ᱾ ᱵᱮᱱᱮ ᱵᱮᱸᱜᱟᱲ ᱫᱚ ᱨᱮᱴᱷᱮ ᱵᱮᱸᱜᱟᱲ ᱠᱚ ᱢᱮᱛᱟᱜᱼᱟ᱾ ᱨᱮᱴᱷᱮ ᱵᱮᱸᱜᱟᱲ᱾ ᱡᱟᱦᱟᱸ ᱫᱚ ᱵᱟᱱᱟᱜ ᱠᱟᱛᱮ ᱫᱚ ᱵᱟᱝ ᱛᱤᱭᱳᱜᱚᱜᱼᱟ, ᱡᱟᱦᱟᱸ ᱥᱮᱬᱟ ᱚᱱᱟ ᱜᱮᱛᱚᱢ ᱵᱟᱱᱟᱜᱟ᱾ ᱦᱳᱭ, ᱦᱳᱭ, ᱦᱳᱭ᱾ ᱢᱮᱱᱠᱷᱟᱱ ᱩᱱᱠᱩ ᱫᱚ ᱚᱱᱟ ᱦᱚᱸ ᱵᱟᱱᱟᱜ ᱠᱟᱛᱮ ᱠᱚ ᱛᱤᱭᱳᱜ ᱠᱟᱫᱟ᱾ ᱛᱟᱦᱞᱮ ᱚᱱᱟ ᱫᱚ ᱩᱞᱴᱟᱹ ᱛᱮᱫ ᱠᱟᱱᱟ, ᱡᱟᱦᱟᱸ 12 ᱵᱟᱹᱴᱤ ᱚᱱᱟ ᱫᱚ ᱩᱞᱴᱟᱹ ᱛᱮᱫ ᱠᱟᱱᱟ ᱚᱱᱟ ᱫᱚ᱾ ᱵᱮᱱᱮ ᱵᱮᱸᱜᱟᱲ ᱠᱚ ᱵᱟᱱᱟᱜ ᱞᱮᱫᱟ, ᱡᱟᱦᱟᱸ ᱵᱟᱝ ᱜᱟᱱᱚᱜ ᱚᱱᱟ ᱠᱚ ᱜᱟᱱ ᱮᱫᱟ ᱩᱞᱴᱟᱹ ᱛᱮ᱾ 12 ᱵᱟᱹᱴᱤ ᱫᱟᱠᱟ ᱠᱚ ᱡᱚᱢ ᱪᱟᱵᱟᱭᱮᱫᱟ, ᱞᱟᱜᱟ ᱞᱩᱜᱩ ᱵᱩᱥᱟᱹᱜ ᱠᱚ ᱞᱟᱜᱟ ᱥᱟᱵ ᱮᱫ ᱠᱚᱣᱟ, ᱟᱨ ᱵᱮᱱᱮ ᱵᱮᱸᱜᱟᱲ ᱠᱚ ᱵᱟᱱᱟᱜ ᱮᱫᱟ᱾ ᱟᱨ ᱚᱱᱟ ᱠᱚ ᱨᱮᱱᱟᱜ ᱢᱟᱱᱮ ᱛᱮᱫ ᱜᱮ ᱠᱩᱞᱦᱤ ᱢᱩᱪᱟᱹᱫ ᱨᱮ ᱜᱟᱲᱠᱤ ᱱᱟᱦᱮᱞ ᱞᱮᱠᱟ ᱠᱟᱛᱷᱟ ᱠᱚ ᱜᱟᱹᱰᱤ ᱠᱟᱜ ᱵᱚᱱᱟ᱾ ᱛᱟᱨ ᱢᱟᱱᱮ ᱚᱲᱟᱜ ᱨᱮᱫᱚ ᱪᱮᱫ ᱦᱚᱸ ᱵᱟᱝ ᱧᱟᱢᱚᱜᱼᱟ, ᱚᱲᱟᱜ ᱠᱷᱚᱱ ᱫᱚ ᱩᱰᱩᱠ ᱦᱩᱭᱩᱜ ᱛᱟᱢᱟ᱾ ᱛᱟᱨ ᱢᱟᱱᱮ ᱫᱤᱥᱚᱢ ᱨᱮ ᱪᱚᱨᱪᱟ ᱦᱩᱭᱩᱜ ᱛᱟᱢᱟ᱾ ᱟᱪᱪᱷᱟ, ᱟᱪᱪᱷᱟ, ᱟᱪᱪᱷᱟ᱾ ᱫᱤᱥᱚᱢ ᱨᱮ ᱪᱚᱨᱪᱟ ᱦᱩᱭᱩᱜ ᱛᱟᱢᱟ᱾ ᱟᱫᱚ ᱠᱩᱞᱦᱤ ᱢᱩᱪᱟᱹᱫ ᱨᱮ ᱜᱟᱲᱠᱤ ᱱᱟᱦᱮᱞ ᱞᱮᱠᱟ ᱠᱟᱛᱷᱟ ᱠᱚ ᱜᱟᱹᱰᱤ ᱠᱟᱫᱟ, ᱢᱟᱱᱮ ᱱᱟᱦᱮᱞ ᱫᱚ ᱠᱟᱬᱵᱩᱝ ᱜᱮᱭᱟ᱾ ᱚᱱᱟ ᱠᱟᱛᱷᱟ ᱠᱚᱦᱚᱸ ᱠᱟᱬᱵᱩᱝ ᱜᱮᱭᱟ᱾ ᱟᱫᱚ ᱱᱚᱣᱟ ᱠᱟᱛᱷᱟ ᱡᱩᱫᱤ ᱤᱧᱟᱹᱜ ᱵᱟᱢ ᱵᱩᱡᱷᱟᱹᱣᱮᱫ ᱠᱷᱟᱱ, ᱟᱢ ᱫᱚ ᱪᱟᱞᱟᱜ ᱢᱮ ᱯᱮ ᱵᱚᱦᱚᱜ ᱦᱟᱲᱟᱢ ᱴᱷᱮᱱ᱾ ᱯᱮ ᱵᱚᱦᱚᱜ ᱦᱟᱲᱟᱢ᱾ ᱧᱟᱢ ᱠᱚᱣᱟ, ᱢᱮᱱᱟᱜ ᱠᱚᱣᱟ? ᱟᱫᱚ ᱯᱮ ᱵᱚᱦᱚᱜ ᱦᱟᱲᱟᱢ ᱛᱚ ᱵᱟᱝ ᱧᱮᱞ ᱠᱟᱱᱟ, ᱪᱮᱫ ᱞᱮᱠᱟᱱ ᱦᱚᱲ ᱫᱚᱠᱚ ᱢᱮᱛᱟ ᱠᱚᱣᱟ ᱯᱮ ᱵᱚᱦᱚᱜ ᱦᱟᱲᱟᱢ ᱫᱚ? ᱟᱪᱪᱷᱟ, ᱟᱪᱪᱷᱟ, ᱦᱳᱭ᱾ ᱛᱟᱦᱚᱞᱮ ᱠᱷᱟᱱ ᱵᱟᱢ ᱧᱟᱢᱟ ᱦᱟᱸᱜ᱾ ᱛᱟᱦᱚᱞᱮ ᱟᱢ ᱯᱟᱸᱡᱟ ᱦᱩᱭᱩᱜ ᱛᱟᱢᱟ᱾ ᱟᱫᱚ ᱯᱮ ᱵᱚᱦᱚᱜ ᱦᱟᱲᱟᱢ ᱫᱚᱠᱚ ᱢᱮᱛᱟ ᱠᱚ ᱠᱟᱱᱟ ᱡᱟᱦᱟᱸᱭ ᱱᱚᱣᱟ ᱠᱚ ᱪᱚᱨᱪᱟ ᱪᱚᱨᱪᱟ ᱛᱮ ᱦᱟᱲᱟᱢ ᱟᱠᱟᱱᱟᱭ᱾ ᱟᱪᱪᱷᱟ᱾ ᱠᱚᱲᱟ ᱦᱚᱲ ᱫᱚ ᱚᱱᱟ ᱫᱚ ᱵᱟᱠᱚ ᱵᱩᱡᱷᱟᱹᱣᱟ᱾ ᱢᱟᱱᱮ ᱜᱤᱫᱽᱨᱟᱹ ᱩᱢᱮᱨ ᱨᱮᱫᱚ ᱚᱞᱚᱜ ᱯᱟᱲᱦᱟᱣ ᱠᱚ ᱥᱮᱬᱟᱭᱟ, ᱟᱹᱠᱤᱞ ᱜᱮᱭᱟᱱ ᱠᱚ ᱥᱮᱬᱟᱭᱟ᱾ ᱦᱳᱭ, ᱦᱳᱭ᱾ ᱟᱨ ᱫᱟᱲᱮ ᱵᱤᱫᱟᱹᱞ ᱨᱮᱫᱚ ᱴᱟᱠᱟ ᱯᱩᱭᱥᱟᱹ᱾ ᱴᱟᱠᱟ ᱯᱩᱭᱥᱟᱹ ᱠᱚ ᱟᱨᱡᱟᱣᱟ᱾ ᱦᱩᱲᱩ ᱪᱟᱣᱞᱮ ᱠᱚ ᱟᱨᱡᱟᱣᱟ᱾ ᱟᱨ ᱦᱟᱲᱟᱢ ᱵᱤᱫᱟᱹᱞ ᱨᱮᱫᱚ ᱫᱷᱚᱨᱢᱚ ᱠᱚ ᱟᱨᱡᱟᱣᱟ᱾ ᱟᱪᱪᱷᱟ, ᱟᱪᱪᱷᱟ᱾ ᱛᱟᱦᱞᱮ ᱱᱚᱜᱼᱚ ᱱᱟ ᱫᱷᱚᱨᱢᱚ ᱠᱟᱛᱷᱟ, ᱚᱱᱟ ᱟᱯᱟᱞᱦᱮᱫ ᱠᱟᱛᱷᱟ, ᱚᱱᱟ ᱠᱟᱬᱵᱩᱝ ᱠᱟᱛᱷᱟ ᱵᱟᱰᱟᱭ ᱦᱩᱭᱩᱜ ᱠᱷᱟᱱ ᱩᱱᱠᱩ ᱦᱟᱲᱟᱢ ᱦᱚᱲ ᱴᱷᱮᱱ ᱪᱟᱞᱟᱜ ᱦᱩᱭᱩᱜ ᱛᱟᱢᱟ᱾ ᱟᱫᱚ ᱦᱟᱲᱟᱢ ᱦᱚᱲ ᱫᱚ ᱚᱱᱟ ᱯᱤᱸᱰᱟᱹ ᱨᱮᱠᱚ ᱫᱩᱲᱩᱵ ᱠᱚᱜᱼᱟ ᱯᱟᱹᱦᱤᱞ ᱫᱚ᱾ ᱱᱚᱝᱠᱟ ᱫᱩᱲᱩᱵ ᱠᱟᱛᱮ ᱠᱩᱴᱵᱩᱨ ᱪᱟᱵᱟ ᱟᱠᱟᱱᱟ, ᱜᱚᱱᱴᱷᱮ ᱦᱚᱸ ᱡᱮᱢᱚᱱ ᱵᱚᱦᱚᱜ ᱞᱮᱠᱟ ᱧᱮᱞᱚᱜ ᱠᱟᱱ ᱛᱟᱭᱟ᱾ ᱟᱫᱚ ᱩᱱᱠᱩ ᱠᱚ ᱢᱮᱛᱟ ᱠᱚᱣᱟ ᱯᱮ ᱵᱚᱦᱚᱜ ᱦᱟᱲᱟᱢ ᱫᱚ᱾ ᱚ, ᱟᱪᱪᱷᱟ, ᱟᱪᱪᱷᱟ᱾ ᱚᱱᱟ ᱫᱚ ᱱᱤᱭᱟᱹ ᱵᱟᱨᱭᱟ ᱜᱚᱱᱴᱷᱮ ᱟᱨ ᱚᱱᱟ ᱵᱚᱦᱚᱜ ᱦᱚᱸ ᱢᱟᱱᱮ ᱵᱚᱦᱚᱜ ᱞᱮᱠᱟ ᱜᱮ ᱧᱮᱞᱚᱜ ᱥᱚᱢᱟᱱ ᱟᱠᱟᱱᱟ, ᱥᱚᱢᱟᱱ ᱟᱠᱟᱱᱟ᱾ ᱟᱨ ᱱᱚᱣᱟ ᱫᱷᱟᱨᱮ ᱵᱟᱨᱭᱟ ᱜᱚᱱᱴᱷᱮ ᱟᱨ ᱛᱟᱞᱟ ᱨᱮ ᱵᱚᱦᱚᱜ, ᱚᱱᱠᱟ ᱫᱩᱲᱩᱵ ᱠᱟᱱᱟᱭ, ᱟᱫᱚ ᱥᱚᱢᱟᱱ ᱟᱠᱟᱱᱟ᱾ ᱟᱫᱚ ᱚᱱᱟ ᱫᱚ ᱱᱚᱣᱟ ᱵᱩᱡᱷᱟᱹᱜᱼᱟ, ᱚᱱᱮ ᱡᱮᱢᱚᱱ ᱫᱟᱨᱮ ᱠᱚ ᱧᱮᱞ ᱢᱮ, ᱡᱟᱦᱟᱸ ᱫᱟᱨᱮ ᱫᱚᱢᱮ ᱡᱚ ᱠᱟᱱᱟ ᱩᱞ ᱰᱟᱹᱨ ᱠᱚ, ᱛᱟᱦᱞᱮ ᱪᱤᱠᱟᱹ ᱠᱚᱜᱼᱟ? ᱞᱮᱣᱮᱫ ᱠᱚᱜᱼᱟ ᱥᱮ? ᱞᱮᱣᱮᱫ ᱠᱚᱜᱼᱟ, ᱦᱳᱭ᱾ ᱦᱮᱸ? ᱦᱟᱢᱟᱞ ᱛᱮ ᱵᱟᱝ ᱞᱮᱣᱮᱫᱚᱜᱼᱟ? ᱞᱮᱣᱮᱫᱚᱜᱼᱟ, ᱞᱮᱣᱮᱫᱚᱜᱼᱟ᱾ ᱛᱟᱦᱞᱮ ᱩᱱᱤ ᱦᱟᱲᱟᱢ ᱦᱚᱲ ᱫᱚ ᱚᱱᱟ ᱵᱩᱫᱽᱫᱷᱤ ᱛᱮ, ᱜᱮᱭᱟᱱ ᱛᱮ ᱮᱠᱫᱚᱢ ᱛᱷᱩᱨᱩᱫ ᱛᱩᱯᱩᱫ ᱪᱟᱵᱟ ᱠᱟᱛᱮ ᱞᱮᱣᱮᱫ ᱟᱠᱟᱱᱟ ᱩᱱᱤ ᱦᱚᱲ᱾ ᱞᱮᱣᱮᱫ ᱟᱠᱟᱱᱟ᱾ ᱛᱟᱦᱞᱮ ᱩᱱᱠᱩ ᱦᱟᱲᱟᱢ ᱦᱚᱲ ᱴᱷᱮᱱ ᱪᱟᱞᱟᱜ ᱢᱮ᱾ ᱟᱨ ᱱᱚᱣᱟ ᱠᱚ ᱠᱟᱛᱷᱟ ᱠᱩᱞᱤ ᱡᱚᱝ ᱢᱮ᱾ ᱛᱟᱦᱞᱮ ᱠᱷᱟᱱ ᱟᱢᱟᱜ ᱦᱚᱸ ᱚᱱᱟ ᱢᱮᱫ ᱢᱟᱨᱥᱟᱞᱚᱜᱼᱟ, ᱟᱹᱠᱤᱞ ᱜᱮᱭᱟᱱᱮᱢ ᱧᱟᱢᱟ᱾ ᱚᱱᱟ ᱠᱟᱛᱷᱟᱭ ᱞᱟᱹᱭ ᱦᱚᱪᱚᱭᱮᱫᱟ ᱱᱚᱣᱟ ᱢᱟᱱᱫᱟ ᱨᱮᱫᱚ᱾ ᱟᱪᱪᱷᱟ, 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 ᱟᱪᱪᱷᱟ᱾ ᱵᱩᱡᱷᱟᱹᱣ ᱧᱟᱢ ᱮᱱᱟ? ᱦᱮᱸ, ᱵᱩᱡᱷᱟᱹᱣ ᱧᱟᱢ ᱟᱠᱟᱱᱟ᱾ ᱪᱮᱫ ᱮᱢ ᱵᱩᱡᱷᱟᱹᱣ ᱠᱮᱫᱟ? ᱟᱫᱚ ᱚᱱᱮᱢ ᱵᱩᱡᱷᱟᱹᱣ ᱠᱮᱫ ᱡᱮ ᱯᱮ ᱵᱚᱦᱚᱜ ᱦᱚᱲ ᱴᱷᱮᱱ ᱪᱟᱞᱟᱜ ᱢᱮ, ᱡᱟᱦᱟᱸ ᱠᱚ ᱠᱟᱛᱷᱟ ᱠᱚ ᱵᱟᱢ ᱵᱩᱡᱽ ᱛᱚᱞᱟᱥ ᱧᱟᱢᱮᱫ ᱠᱷᱟᱱ, ᱦᱳᱭ᱾ ᱟᱫᱚ ᱯᱮ ᱵᱚᱦᱚᱜ ᱦᱚᱲ ᱫᱚ ᱩᱱᱠᱩ ᱡᱟᱦᱟᱸᱭ ᱟᱵᱚᱣᱟᱜ ᱡᱮ ᱡᱟᱦᱟᱸ ᱫᱷᱚᱨᱚᱢ ᱠᱟᱛᱷᱟ ᱪᱚᱨᱪᱟ ᱪᱚᱨᱪᱟ ᱛᱮᱠᱚ ᱦᱟᱲᱟᱢ ᱟᱠᱟᱱᱟ᱾ ᱦᱟᱲᱟᱢ ᱟᱠᱟᱱᱟ ᱠᱚ᱾ ᱫᱚᱢᱮ ᱚᱛᱤᱨᱤᱠᱛᱚ ᱜᱮᱭᱟᱱ ᱡᱟᱦᱟᱸᱭ ᱤᱭᱟᱹ ᱠᱟᱫᱟ᱾ ᱦᱳᱭ᱾ ᱩᱱᱠᱩ ᱴᱷᱮᱱ ᱪᱟᱞᱟᱣ ᱞᱮᱱᱠᱷᱟᱱ ᱱᱚᱣᱟ ᱠᱟᱛᱷᱟ ᱨᱮᱱᱟᱜ ᱢᱟᱱᱮ ᱠᱚ ᱵᱩᱡᱷᱟᱹᱣ ᱟᱢᱟ᱾ ᱦᱳᱭ, ᱦᱳᱭ᱾ ᱛᱚ ᱡᱮᱢᱚᱱ ᱦᱟᱸᱜ ᱮ ᱞᱟᱹᱭᱫᱟ, ᱦᱮᱸ ᱢᱟᱹᱭ, ᱟᱢ ᱟᱭᱳ ᱟᱢ ᱵᱟᱵᱟ ᱫᱚᱠᱤᱱ ᱚᱠᱟᱭᱮᱱᱟ? ᱟᱫᱚ ᱞᱟᱹᱭᱫᱟ, ᱤᱧ ᱵᱟᱵᱟ ᱫᱚ ᱥᱚᱡᱷᱮ ᱠᱟᱴ ᱠᱚᱰᱮᱡ ᱮ ᱪᱟᱞᱟᱣ ᱟᱠᱟᱱᱟ᱾ ᱟᱨ ᱤᱧ ᱟᱭᱳ ᱫᱚ ᱵᱤᱱ ᱦᱚᱭ ᱛᱚᱦᱚᱭ ᱟᱹᱜᱩᱭ ᱪᱟᱞᱟᱣ ᱟᱠᱟᱱᱟ᱾ ᱟᱫᱚ ᱢᱟ ᱪᱮᱫ ᱮᱢ ᱵᱩᱡᱷᱟᱹᱣᱟ? ᱟᱫᱚ ᱚᱱᱟ ᱫᱚᱭ ᱞᱟᱹᱭ ᱠᱮᱫᱟ, ᱵᱤᱱ ᱦᱚᱭ ᱛᱚᱦᱚᱭ ᱟᱹᱜᱩ ᱢᱟᱱᱮ ᱦᱟᱴᱟᱜ ᱠᱤᱨᱤᱧ ᱪᱟᱞᱟᱣ ᱟᱠᱟᱱᱟ᱾ ᱦᱟᱴᱟᱜ ᱫᱚ ᱪᱟᱣᱞᱮ ᱠᱚ ᱜᱩᱢᱟ ᱥᱮ, ᱦᱩᱲᱩ ᱠᱚ ᱤᱨᱟ᱾ ᱦᱳᱭ᱾ ᱛᱟᱦᱞᱮ ᱦᱩᱲᱩ ᱫᱚ ᱤᱨ ᱠᱷᱟᱱᱮᱢ ᱦᱚᱭ ᱵᱟᱝᱠᱷᱟᱱ ᱪᱤᱠᱟᱹᱛᱮᱢ ᱤᱨᱟ? ᱛᱟᱦᱞᱮ ᱦᱟᱴᱟᱜ ᱛᱮᱫᱚ ᱦᱚᱭ ᱵᱮᱱᱟᱜᱼᱟ᱾ ᱦᱟᱴᱟᱜ ᱠᱤᱨᱤᱧ ᱪᱟᱞᱟᱣ ᱠᱟᱛᱮ ᱫᱚ ᱢᱮᱛᱟᱭ ᱠᱟᱱᱟ, ᱤᱧ ᱟᱭᱳ ᱫᱚ ᱵᱤᱱ ᱦᱚᱭ ᱛᱮ ᱦᱚᱭ ᱟᱹᱜᱩ ᱵᱤᱱ ᱦᱚᱭ ᱛᱮ ᱦᱚᱭ ᱟᱹᱜᱩ ᱪᱟᱞᱟᱣ ᱟᱠᱟᱱᱟ᱾ ᱟᱨ ᱤᱧ ᱵᱟᱵᱟ ᱫᱚ ᱪᱟᱞᱟᱣ ᱠᱟᱱᱟ ᱥᱚᱡᱷᱮ ᱠᱟᱴ ᱠᱚᱸᱰᱮ᱾ ᱛᱟᱨ ᱢᱟᱱᱮ ᱦᱟᱸᱜ ᱱᱟᱦᱮᱞ ᱮ ᱱᱟᱦᱮᱞ ᱮ ᱵᱮᱱᱟᱣ ᱪᱟᱞᱟᱣ ᱟᱠᱟᱱᱟ᱾ ᱟᱫᱚ ᱚᱱᱠᱟ ᱯᱟᱹᱦᱤᱞ ᱦᱚᱲᱟᱜ ᱠᱟᱛᱷᱟ ᱠᱚ ᱛᱟᱦᱮᱸ ᱠᱟᱱᱟ᱾ ᱟᱪᱪᱷᱟ, ᱱᱚᱣᱟ ᱠᱚ ᱠᱟᱛᱷᱟ ᱫᱚ ᱵᱟᱝ ᱪᱚᱨᱪᱟᱜ ᱠᱟᱱᱟ, ᱵᱟᱵᱚᱱ ᱵᱩᱡᱷᱟᱹᱣ ᱮᱫᱟ᱾ ᱟᱫᱚ ᱚᱱᱟᱛᱮ ᱢᱟᱨᱮ ᱠᱟᱛᱷᱟ, ᱢᱟᱨᱮ ᱥᱮᱨᱮᱧ, ᱵᱤᱱᱛᱤ, ᱵᱟᱠᱷᱮᱬ, ᱠᱩᱫᱩᱢ, ᱱᱚᱣᱟ ᱠᱚ ᱵᱟᱰᱟᱭ ᱦᱩᱭᱩᱜ ᱛᱟᱵᱚᱱᱟ᱾ ᱴᱷᱤᱠ ᱜᱮᱭᱟ ᱛᱟᱦᱞᱮ ᱢᱟ, ᱟᱫᱚ ᱡᱚᱦᱟᱨ ᱜᱩᱨᱩ ᱵᱟᱵᱟ, ᱟᱹᱰᱤ ᱟᱢᱫᱟ ᱟᱫᱚ ᱱᱚᱝᱠᱟᱱᱟᱜ ᱟᱨᱦᱚᱸ ᱢᱮᱱᱟᱜᱼᱟ ᱦᱟᱸᱜ, ᱟᱨᱚ ᱛᱟᱭᱚᱢ ᱫᱟᱨᱟᱢ ᱞᱟᱝ ᱧᱟᱯᱟᱢ ᱠᱷᱟᱱ ᱚᱱᱟ ᱠᱚᱞᱟᱝ ᱛᱷᱩᱛᱤᱭᱟ᱾ ᱦᱳᱭ, ᱛᱟᱭᱚᱢ ᱫᱟᱨᱟᱢ᱾ ᱱᱚᱜᱼᱚᱭ ᱡᱮᱢᱚᱱ ᱛᱮᱦᱮᱧ ᱫᱚ ᱵᱟᱨᱭᱟ ᱜᱟᱱᱤᱧ ᱞᱟᱹᱭᱟᱫ ᱢᱮᱭᱟ, ᱟᱨᱚ ᱚᱱᱠᱟᱱᱟᱜ ᱢᱟᱱᱛᱟᱨ ᱠᱚ ᱢᱮᱱᱟᱜᱼᱟ, ᱡᱷᱟᱨᱱᱤ ᱠᱚ ᱢᱮᱱᱟᱜᱼᱟ᱾ ᱟᱫᱚ ᱢᱤᱫ ᱫᱤᱱ ᱛᱮ ᱢᱤᱫ ᱵᱟᱨ ᱫᱚ ᱡᱚᱛᱚ ᱛᱚ ᱵᱟᱢ ᱯᱟᱸᱡᱟ ᱫᱟᱲᱮᱭᱟᱜᱼᱟ᱾ ᱦᱳᱭ, ᱦᱳᱭ᱾ ᱛᱟᱦᱞᱮ ᱱᱚᱜᱼᱚ ᱱᱚᱝᱠᱟᱱ ᱠᱟᱛᱷᱟ ᱯᱟᱸᱡᱟ ᱧᱟᱢ ᱢᱮ, ᱛᱟᱦᱞᱮ ᱠᱷᱟᱱ ᱟᱢᱟᱜ ᱜᱮᱭᱟᱱ ᱦᱩᱭᱩᱜᱼᱟ, ᱟᱨ ᱟᱢᱟᱜ ᱥᱚᱝᱥᱟᱨ, ᱟᱢᱟᱜ ᱫᱷᱚᱨᱢᱚ, ᱟᱢᱟᱜ ᱡᱟᱹᱛᱤ ᱱᱟᱯᱟᱭᱮᱢ ᱫᱚᱦᱚ ᱫᱟᱲᱮᱭᱟᱜᱼᱟ᱾ ᱟᱨ ᱢᱤᱫ ᱵᱮᱲᱟ ᱛᱮ ᱟᱢᱫᱟ ᱠᱟᱛᱷᱟ ᱟᱸᱡᱚᱢ ᱠᱟᱛᱮ ᱦᱚᱸ ᱚᱱᱟ ᱵᱚᱦᱚᱜ ᱨᱮ ᱵᱟᱝ ᱛᱟᱦᱮᱱᱟ᱾ ᱛᱟᱵ ᱪᱟᱞᱟᱜᱼᱟ ᱛᱮ᱾ ᱦᱳᱭ, ᱛᱟᱵ ᱪᱟᱞᱟᱜᱼᱟ᱾ ᱴᱷᱤᱠ ᱜᱮᱭᱟ ᱛᱟᱦᱞᱮ᱾ ᱢᱟ ᱥᱟᱱᱟᱢ ᱠᱚ ᱡᱚᱦᱟᱨ᱾ ᱦᱮᱸ᱾ ᱛᱟᱦᱞᱮ ᱟᱯᱮ ᱦᱚᱸ ᱢᱟ ᱱᱚᱝᱠᱟᱱᱟᱜ ᱢᱟᱨᱮ ᱠᱟᱛᱷᱟ ᱯᱟᱸᱡᱟᱭ ᱛᱟᱵᱚᱱ ᱯᱮ ᱟᱨ ᱱᱚᱝᱠᱟᱱᱟᱜ ᱟᱹᱠᱤᱞ ᱜᱮᱭᱟᱱ ᱟᱨᱡᱟᱣ ᱛᱟᱵᱚᱱ ᱯᱮ᱾